ᱡᱚᱦᱟᱨ ᱜᱮ ᱥᱟᱱᱟᱢ ᱠᱚᱜᱮ, ᱟᱥᱚᱜ ᱡᱚᱛᱚ ᱜᱮᱯᱮ ᱱᱟᱯᱟᱭ ᱜᱮᱭᱟ᱾ ᱤᱧᱟᱹᱜ ᱪᱮᱱᱮᱞ ᱡᱩᱫᱤ ᱯᱮ ᱥᱮᱴᱮᱨ ᱠᱟᱱᱟ ᱯᱮ, ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱯᱞᱮ ᱥᱴᱳᱨ ᱠᱷᱚᱱ ᱢᱤᱫᱴᱟᱝ ᱮᱯᱞᱤᱠᱮᱥᱚᱱ ᱤᱧ ᱯᱟᱸᱡᱟ ᱟᱹᱜᱩ ᱠᱮᱫᱟ, ᱢᱟᱱᱮ ᱮᱯᱥ ᱤᱧ ᱯᱟᱸᱡᱟ ᱟᱹᱜᱩ ᱠᱮᱫᱟ, ᱡᱟᱦᱟᱸ ᱮᱯᱥ ᱧᱩᱛᱩᱢ ᱦᱩᱭᱩᱜ ᱠᱟᱱᱟ ᱜᱞᱳᱨᱳᱰ ᱮᱯᱞᱤᱠᱮᱥᱚᱱ᱾ ᱜᱞᱳᱨᱳᱰ ᱮᱯᱞᱤᱠᱮᱥᱚᱱ, ᱮᱢᱟᱡᱚᱱ ᱮᱯᱞᱤᱠᱮᱥᱚᱱ ᱯᱮ ᱧᱮᱞ ᱠᱟᱫᱟ, ᱴᱷᱤᱠ ᱚᱱᱟ ᱨᱮᱜᱮ ᱢᱤᱫᱴᱟᱝ ᱥᱟᱠᱷᱟ ᱮᱯᱞᱤᱠᱮᱥᱚᱱ ᱠᱟᱱᱟ, ᱡᱟᱦᱟᱸ ᱧᱩᱛᱩᱢ ᱦᱩᱭᱩᱜ ᱠᱟᱱᱟ ᱜᱞᱳᱨᱳᱰ ᱮᱯᱞᱤᱠᱮᱥᱚᱱ᱾ ᱱᱚᱣᱟ ᱜᱞᱳᱨᱳᱰ ᱮᱯᱞᱤᱠᱮᱥᱚᱱ ᱨᱮ ᱟᱯᱮ ᱫᱚ ᱪᱮᱫ ᱯᱮ ᱠᱟᱹᱢᱤᱭᱟ? ᱠᱟᱹᱢᱤ ᱫᱚ ᱴᱳᱴᱟᱞ ᱦᱩᱭᱩᱜ ᱠᱟᱱᱟ, ᱯᱳᱭᱞᱳ ᱟᱯᱮ ᱮᱠᱟᱣᱩᱱᱴ ᱯᱮ ᱵᱷᱩᱲᱤᱭᱟ᱾ ᱮᱠᱟᱣᱩᱱᱴ ᱠᱨᱤᱭᱮᱴ ᱠᱟᱛᱮ, ᱢᱟᱱᱮ ᱟᱯᱮ ᱡᱩᱫᱤ ᱚᱸᱰᱮ ᱡᱟᱦᱟᱸ ᱛᱤᱱᱟᱹᱜ ᱡᱤᱱᱤᱥ ᱢᱮᱱᱟᱜᱼᱟ ᱚᱸᱰᱮ, ᱚᱱᱟ ᱥᱚᱯᱤᱝ ᱮᱯ ᱠᱟᱱᱟ, ᱢᱮᱱ ᱠᱟᱛᱷᱟ ᱫᱚ ᱦᱩᱭᱩᱜ ᱠᱟᱱᱟ ᱥᱚᱯᱤᱝ ᱮᱯ ᱠᱟᱱᱟ᱾ ᱚᱱᱟ ᱥᱚᱯᱤᱝ ᱮᱯ ᱢᱟᱱᱮ ᱟᱢᱨᱮᱱ ᱜᱟᱛᱮ ᱦᱳᱣᱟᱴᱥᱮᱯ, ᱯᱷᱮᱥᱵᱩᱠ, ᱤᱱᱥᱴᱟᱜᱨᱟᱢ ᱢᱟᱫᱽᱫᱷᱚᱢ ᱛᱮ ᱚᱸᱰᱮ ᱡᱟᱦᱟᱸ ᱥᱚᱯᱤᱝ ᱡᱤᱱᱤᱥ ᱠᱚ ᱦᱤᱡᱩᱜ, ᱚᱱᱟ ᱠᱚ ᱨᱤᱥᱮᱞ ᱠᱟᱛᱮ ᱟᱢ ᱯᱚᱭᱥᱟᱢ ᱤᱱᱠᱟᱢ ᱫᱟᱲᱮᱭᱟᱜᱼᱟ᱾ ᱤᱧ ᱫᱚ ᱵᱟᱹᱧ ᱵᱟᱲᱟᱭᱟ, ᱤᱧ ᱫᱚ ᱥᱟᱹᱨᱤ ᱜᱮᱭᱟ ᱥᱮ ᱯᱷᱮᱠ ᱜᱮᱭᱟ, ᱤᱧ ᱫᱚ ᱵᱟᱹᱧ ᱵᱟᱲᱟᱭᱟ᱾ ᱵᱟᱥ ᱥᱳᱥᱟᱞ ᱢᱤᱰᱤᱭᱟ ᱨᱮ ᱱᱚᱣᱟᱧ ᱧᱟᱢ ᱠᱮᱫᱟ, ᱚᱱᱟ ᱜᱮ ᱟᱯᱮ ᱞᱟᱹᱭ ᱦᱮᱡ ᱮᱱᱟ᱾ ᱛᱚ ᱤᱧ ᱱᱚᱣᱟ ᱵᱷᱤᱰᱤᱭᱳ ᱰᱤᱥᱠᱨᱤᱯᱥᱚᱱ ᱨᱮ ᱞᱤᱝᱠᱥ ᱤᱧ ᱥᱮᱭᱟᱨ ᱠᱟᱫᱟ, ᱚᱱᱟ ᱞᱤᱝᱠᱥ ᱡᱩᱫᱤ ᱤᱱᱥᱴᱚᱞ ᱨᱮ ᱤᱪᱪᱷᱟᱹ ᱢᱮᱱᱟᱜᱼᱟ ᱥᱮ ᱴᱮᱥᱴᱤᱝ ᱨᱮ ᱤᱪᱪᱷᱟᱹ ᱢᱮᱱᱟᱜᱼᱟ, ᱛᱟᱦᱚᱞᱮ ᱵᱷᱤᱰᱤᱭᱳ ᱞᱟᱛᱟᱨ ᱨᱮ ᱞᱤᱝᱠᱥ ᱤᱧ ᱥᱮᱭᱟᱨ ᱠᱟᱫᱟ, ᱚᱸᱰᱮ ᱠᱚ ᱪᱟᱞᱟᱣ ᱠᱟᱛᱮ ᱯᱮ ᱤᱱᱥᱴᱚᱞ ᱫᱟᱲᱮᱭᱟᱜᱼᱟ, ᱤᱱᱟᱹ ᱠᱷᱟᱡ ᱚᱸᱰᱮ ᱠᱷᱚᱡ ᱠᱤᱪᱷᱩ ᱯᱚᱭᱥᱟ ᱤᱧ ᱦᱚᱸᱧ ᱟᱨᱱᱤᱝᱟ᱾ ᱛᱟᱦᱚᱞᱮ ᱢᱮᱱ ᱮᱯᱞᱤᱠᱮᱥᱚᱱ ᱳᱯᱮᱱ ᱠᱟᱛᱮ ᱩᱫᱩᱜ ᱟᱯᱮ ᱜᱮ᱾ ᱛᱚ ᱯᱳᱭᱞᱳ ᱯᱞᱮ ᱥᱴᱳᱨ ᱨᱮ ᱪᱟᱞᱟᱜ ᱦᱩᱭᱩᱜᱼᱟ᱾ ᱯᱞᱮ ᱥᱴᱳᱨ ᱨᱤᱧ ᱦᱮᱡ ᱠᱟᱱᱟ ᱚᱞᱨᱮᱰᱤ᱾ ᱛᱚ ᱯᱞᱮ ᱥᱴᱳᱨ ᱨᱮ ᱦᱮᱡ ᱠᱟᱛᱮ ᱱᱚᱜᱼᱚᱭ ᱧᱮᱞ ᱯᱮ, ᱱᱚᱰᱮ ᱥᱟᱨᱪ ᱯᱮ ᱜᱞᱳᱨᱳᱰ ᱮᱯᱞᱤᱠᱮᱥᱚᱱ᱾ ᱛᱚ ᱥᱟᱨᱪ ᱥᱟᱶ ᱛᱮᱜᱮ ᱦᱮᱡ ᱠᱟᱱᱟ ᱠᱤᱪᱷᱩᱴᱟ ᱜᱞᱳᱨᱳᱰ᱾ ᱧᱮᱞ ᱯᱮ, ᱤᱧᱟᱹᱜ ᱫᱚ ᱤᱱᱥᱴᱚᱞ ᱢᱮᱱᱟᱜᱼᱟ, ᱚᱱᱟᱛᱮ ᱢᱤᱫ ᱡᱟᱦᱟᱸ ᱨᱮ ᱟᱱᱤᱱᱥᱴᱚᱞ ᱟᱨ ᱳᱯᱮᱱ ᱮ ᱩᱫᱩᱜ ᱮᱫᱟ᱾ ᱪᱚᱞᱚ ᱛᱟᱦᱚᱞᱮ ᱳᱯᱮᱱ ᱦᱩᱭ ᱞᱮᱱ ᱜᱮ᱾ ᱱᱤᱛᱚᱜ ᱫᱚ ᱱᱚᱣᱟ ᱫᱚ ᱦᱩᱭᱩᱜ ᱠᱟᱱᱟ ᱮᱢᱟᱡᱚᱱ ᱨᱮᱭᱟᱜ ᱜᱮ ᱢᱤᱫᱴᱟᱝ ᱯᱨᱚᱰᱟᱠᱴ ᱠᱟᱱᱟ᱾ ᱛᱚ ᱧᱮᱞ ᱯᱮ, ᱞᱳᱜᱳ ᱦᱮᱡ ᱮᱱᱟ, ᱴᱷᱤᱠ ᱥᱚᱯᱤᱝ ᱮᱯᱞᱤᱠᱮᱥᱚᱱᱥ ᱠᱟᱱᱟ ᱵᱟᱜᱟᱨᱟ ᱵᱟᱜᱟᱨᱟ᱾ ᱛᱚ ᱱᱚᱣᱟ ᱠᱚ ᱢᱚᱫᱽᱫᱷᱮ ᱡᱟᱦᱟᱱᱟᱜ ᱡᱤᱱᱤᱥ ᱜᱮ ᱡᱩᱫᱤ ᱯᱮ ᱠᱩᱥᱤᱭᱟᱜ ᱠᱟᱱᱟ ᱥᱮ ᱵᱟᱯᱮ ᱠᱩᱥᱤᱭᱟᱜ ᱠᱟᱱᱟ, ᱟᱯᱮ ᱴᱷᱮᱱ ᱜᱟᱛᱮ ᱠᱚ, ᱢᱟᱱᱮ ᱦᱳᱣᱟᱴᱥᱮᱯ, ᱯᱷᱮᱥᱵᱩᱠ ᱥᱮ ᱤᱱᱥᱴᱟᱜᱨᱟᱢ ᱢᱟᱫᱽᱫᱷᱚᱢ ᱛᱮ ᱥᱮᱭᱟᱨ ᱠᱟᱛᱮ ᱦᱚᱲ ᱱᱚᱰᱮ ᱠᱷᱚᱱ ᱯᱚᱭᱥᱟ ᱯᱮ ᱤᱱᱠᱟᱢ ᱫᱟᱲᱮᱭᱟᱜᱼᱟ᱾ ᱛᱟᱦᱚᱞᱮ ᱪᱚᱞᱚ, ᱛᱚ ᱤᱧᱟᱹᱜ ᱡᱟᱦᱟᱸᱭ ᱮᱠᱟᱣᱩᱱᱴ ᱤᱧ ᱠᱨᱤᱭᱮᱴ ᱠᱮᱫᱟ, ᱚᱱᱟᱧ ᱩᱫᱩᱜ ᱪᱮᱥᱴᱟ ᱠᱮᱫᱟ᱾ ᱢᱟᱭ ᱮᱠᱟᱣᱩᱱᱴ ᱯᱮ ᱧᱟᱢ ᱮᱫᱟ, ᱢᱟᱭ ᱮᱠᱟᱣᱩᱱᱴ ᱤᱧ ᱠᱞᱤᱠ ᱠᱮᱫᱟ᱾ ᱱᱚᱜᱼᱚᱭ ᱢᱤᱫᱴᱟᱝ ᱧᱩᱛᱩᱢ ᱚᱞᱚᱜ ᱠᱟᱱᱟ ᱦᱟᱸᱥᱫᱟ ᱵᱟᱠᱷᱳᱞ᱾ ᱱᱚᱣᱟ ᱫᱚ ᱤᱧᱟᱹᱜ ᱚᱱᱞᱟᱭᱤᱱ ᱥᱚᱯᱤᱝ, ᱭᱟᱱᱤ ᱠᱤ ᱚᱱᱞᱟᱭᱤᱱ ᱫᱚᱠᱟᱱ ᱨᱮᱭᱟᱜ ᱧᱩᱛᱩᱢ ᱠᱟᱱ ᱛᱤᱧᱟᱹ᱾ ᱟᱨ ᱪᱮᱛᱟᱱ ᱨᱮ ᱤᱧᱟᱹᱜ ᱢᱮᱱ ᱠᱟᱱᱟ, ᱢᱟᱛᱨᱚ 64 ᱴᱟᱠᱟᱧ ᱤᱱᱠᱟᱢ ᱠᱮᱫᱟ, ᱠᱤᱱᱛᱩ ᱣᱤᱰᱨᱚ ᱵᱟᱝ ᱦᱩᱭ ᱠᱟᱱᱟ᱾ ᱚᱸᱰᱮ ᱟᱹᱰᱤ ᱠᱤᱪᱷᱩ ᱢᱮᱱᱟᱜᱼᱟ, ᱡᱚᱛᱚ ᱨᱮᱭᱟᱜ ᱥᱮᱴᱤᱝ ᱡᱩᱫᱤᱧ ᱵᱮᱱᱟᱣᱟ, ᱟᱹᱰᱤ ᱢᱟᱨᱟᱝ ᱵᱷᱤᱰᱤᱭᱳᱥ ᱵᱮᱱᱟᱜᱼᱟ᱾ ᱡᱟᱥᱴ ᱢᱤᱫᱴᱤᱡ ᱯᱨᱚᱰᱟᱠᱴᱥ ᱤᱧ ᱠᱞᱤᱠ ᱫᱟ, ᱡᱮᱢᱚᱱ ᱤᱧ ᱡᱟᱢᱟ ᱨᱤᱧ ᱠᱞᱤᱠ ᱮᱫᱟ, ᱱᱚᱣᱟ ᱡᱟᱢᱟ ᱨᱮ ᱤᱧ ᱠᱞᱤᱠ ᱮᱫᱟ, ᱡᱟᱢᱟ ᱨᱮᱧ ᱠᱞᱤᱠ ᱠᱮᱫᱟ, ᱱᱚᱰᱮ ᱵᱟᱨᱭᱟ ᱚᱯᱥᱮᱱᱥ ᱢᱮᱱᱟᱜᱼᱟ, ᱦᱩᱭᱩᱜ ᱠᱟᱱᱟ ᱥᱮᱭᱟᱨ ᱮᱱᱰ ᱟᱨᱱ ᱟᱨ ᱵᱟᱭ ᱱᱟᱣ᱾ ᱠᱤᱱᱛᱩ ᱱᱚᱣᱟ ᱜᱮᱠᱚ ᱢᱮᱱᱟ ᱨᱤᱥᱮᱞ᱾ ᱤᱧ ᱤᱧᱨᱮᱱ ᱦᱳᱣᱟᱴᱥᱮᱯ ᱢᱟᱫᱽᱫᱷᱚᱢ ᱛᱮ ᱥᱮᱭᱟᱨ ᱞᱟᱹᱜᱤᱫ, ᱥᱮᱭᱟᱨ ᱞᱟᱹᱜᱤᱫ ᱡᱚᱠᱷᱚᱱ ᱜᱮ ᱦᱮᱡ ᱤᱧ ᱱᱚᱰᱮ ᱥᱮᱱᱰ ᱦᱳᱣᱟᱴᱥᱮᱯ ᱤᱧᱟᱹᱜ ᱵᱷᱩᱲᱤᱭᱮᱱ ᱛᱤᱧᱟᱹ, ᱦᱳᱣᱟᱴᱥᱮᱯ ᱵᱷᱩᱲᱤ ᱠᱟᱛᱮ ᱱᱚᱣᱟ ᱦᱩᱭᱮᱱ ᱛᱤᱧᱟᱹ᱾ ᱱᱚᱣᱟᱧ ᱥᱮᱱᱰ ᱠᱮᱫᱟ, ᱱᱚᱣᱟ ᱥᱮᱱᱰ ᱯᱚᱨᱮ ᱜᱮ ᱤᱧ ᱠᱞᱤᱠ ᱠᱮᱫᱟ, ᱥᱮᱱᱰ ᱠᱮᱫᱟ, ᱡᱚᱛᱚ ᱠᱤᱪᱷᱩ ᱩᱱᱤ ᱴᱷᱮᱱ ᱪᱟᱞᱟᱣᱱᱟ, ᱡᱚᱛᱚ ᱠᱤᱪᱷᱩ ᱰᱤᱴᱮᱞᱥ ᱵᱟᱜᱟᱨᱟ ᱪᱟᱞᱟᱣᱱᱟ, ᱤᱧ ᱨᱮᱱ ᱢᱟᱱᱮ ᱡᱟᱦᱟᱸᱭ ᱜᱟᱛᱮ ᱠᱟᱱᱟ ᱩᱱᱤ ᱴᱷᱮᱱ ᱡᱚᱛᱚ ᱠᱤᱪᱷᱩ ᱱᱚᱣᱟ ᱰᱤᱴᱮᱞᱥ ᱵᱟᱜᱟᱨᱟ ᱪᱟᱞᱟᱣᱱᱟ᱾ ᱮᱨᱯᱚᱨ ᱱᱚᱰᱮᱧ ᱨᱩᱣᱟᱹᱲᱱᱟ, ᱨᱩᱣᱟᱹᱲ ᱠᱟᱛᱮ ᱡᱚᱠᱷᱚᱱ ᱜᱮ ᱨᱩᱣᱟᱹᱲᱱᱟ ᱛᱚᱠᱷᱚᱱ ᱱᱚᱝᱠᱟᱱᱟᱜ ᱢᱤᱫᱴᱤᱡ ᱚᱯᱥᱮᱱ ᱦᱩᱭᱩᱜ ᱠᱟᱱᱟ᱾ ᱯᱨᱚᱛᱷᱚᱢ ᱫᱚ ᱤᱝᱨᱮᱡᱤ ᱛᱮ ᱚᱞ ᱢᱮᱱᱟᱜᱼᱟ, ᱦᱤᱱᱫᱤ ᱛᱮ ᱚᱞ ᱢᱮᱱᱟᱜᱼᱟ᱾ ᱛᱚ share description only, share description with Paytm Money, ᱚᱱᱟ ᱡᱟᱦᱟᱸ ᱥᱮᱭᱟᱨ ᱟᱨ ᱨᱤᱥᱮᱞ ᱪᱮᱫ ᱠᱚ ᱞᱟᱹᱭᱟ, ᱱᱤᱛᱚᱜ ᱟᱢ ᱟᱢᱟᱜ ᱯᱨᱟᱭᱤᱥ ᱥᱮᱴ ᱦᱩᱭᱩᱜ ᱠᱟᱱᱟ, ᱢᱟᱱᱮ ᱟᱢ ᱛᱤᱱᱟᱹᱜ ᱛᱮ ᱱᱚᱣᱟ ᱡᱟᱢᱟᱢ ᱟᱹᱠᱷᱨᱤᱧᱟ᱾ ᱟᱠᱚᱣᱟᱜ ᱡᱟᱢᱟ ᱢᱤᱱᱤᱢᱟᱢ 100 ᱮᱢᱟᱢ, ᱚᱸᱰᱮ ᱚᱱᱟ ᱯᱨᱚᱰᱟᱠᱴ ᱯᱨᱟᱭᱤᱥ ᱢᱮᱱᱟᱜᱼᱟ 499 ᱴᱟᱠᱟ, ᱠᱟᱥᱴᱚᱢᱟᱨ ᱯᱨᱟᱭᱤᱥ ᱥᱴᱟᱨᱴᱤᱝ ᱢᱮᱱᱟᱜᱼᱟ 553, ᱟᱨ ᱭᱳᱨ ᱢᱮᱱᱮᱡᱤᱝ, ᱢᱟᱱᱮ ᱟᱢᱮᱢ ᱢᱮᱱᱮᱡᱽ ᱠᱮᱫᱟ, ᱚᱱᱟᱛᱮ ᱟᱢ 74 ᱴᱟᱠᱟᱢ ᱧᱟᱢᱟ᱾ ᱛᱚ ᱤᱧ ᱱᱚᱸᱰᱮ ᱠᱷᱚᱱ ᱰᱷᱮᱨ ᱫᱟᱲᱮᱭᱟᱜᱼᱟ, 120 ᱴᱟᱠᱟ, 137 ᱴᱟᱠᱟ, ᱢᱟᱱᱮ ᱢᱳᱴ ᱧᱩᱨᱩᱜᱼᱟ᱾ ᱡᱟᱠ, ᱤᱧ ᱥᱤᱢ ᱱᱚᱨᱢᱟᱞᱤ ᱢᱟᱱᱮ ᱤᱧᱟᱹᱜ 124 ᱴᱟᱠᱟ ᱞᱟᱵᱷ ᱦᱩᱭᱩᱜᱼᱟ, ᱤᱧ ᱨᱤᱥᱮᱞ ᱫᱤᱧ᱾ ᱛᱚ ᱱᱚᱣᱟ ᱱᱤᱛᱚᱜ ᱞᱤᱝᱠ ᱩᱱᱤ ᱡᱟᱦᱟᱸᱭ ᱜᱟᱛᱮ ᱜᱤᱫᱽᱨᱟᱹ ᱥᱮ ᱦᱳᱣᱟᱴᱥᱮᱯ ᱢᱟᱫᱽᱫᱷᱚᱢ ᱛᱮᱧ ᱵᱷᱮᱡᱟ ᱠᱟᱣᱫᱮᱭᱟ, ᱩᱱᱤ ᱴᱷᱮᱱ ᱱᱚᱣᱟ ᱪᱟᱞᱟᱣᱱᱟ᱾ ᱡᱮᱭ ᱪᱟᱞᱟᱣᱱᱟ, ᱩᱱᱤ ᱡᱩᱫᱤ ᱱᱚᱣᱟ ᱠᱤᱨᱤᱧ ᱨᱮ ᱤᱪᱪᱷᱟᱹ ᱛᱟᱦᱮᱱ ᱛᱟᱭᱟ, ᱛᱟᱦᱞᱮ ᱦᱚᱸᱜᱼᱚ ᱱᱚᱰᱮ ᱥᱚᱯ ᱞᱮᱠᱷᱟᱡ, ᱠᱞᱤᱠ ᱞᱮᱠᱷᱟᱡ ᱜᱮ ᱟᱡ ᱤᱧᱟᱹᱜ ᱫᱚᱠᱟᱱ ᱨᱮ ᱳᱯᱮᱱᱚᱜᱼᱟᱭ᱾ ᱛᱟᱦᱞᱮ ᱵᱩᱡᱷᱟᱹᱣ ᱫᱟᱲᱮᱭᱟᱜ ᱠᱟᱱᱟᱢ, ᱛᱟᱦᱞᱮ ᱡᱟᱦᱟᱸ ᱚᱱᱟ ᱯᱚᱭᱥᱟᱭ ᱧᱟᱢ ᱠᱮᱭᱟ, ᱚᱱᱟ ᱫᱚ ᱤᱧᱟᱹᱜ ᱮᱠᱟᱣᱩᱱᱴ ᱨᱮ ᱵᱚᱞᱚᱜᱼᱟ, ᱚᱱᱟ ᱫᱚ ᱵᱮᱝᱠ ᱮᱠᱟᱣᱩᱱᱴ ᱛᱷᱨᱳ ᱤᱧ ᱴᱷᱮᱱ ᱥᱮᱴᱮᱨᱚᱜᱼᱟ᱾ ᱥᱟᱱᱟᱢ ᱠᱚᱜᱮ ᱡᱚᱛᱚ ᱵᱩᱡᱽ ᱫᱟᱲᱮᱭᱟᱜ ᱠᱟᱱᱟ ᱯᱩᱨᱟᱹ᱾ ᱛᱚ ᱤᱧ ᱫᱚ ᱞᱟᱹᱭ ᱠᱤᱫᱟᱹᱧ ᱪᱮᱫ, ᱤᱧ ᱫᱚ ᱨᱮᱯᱷᱟᱨᱮᱞ ᱤᱧ ᱤᱭᱩᱡᱽ ᱠᱟᱫᱟ᱾ ᱛᱚ ᱨᱮᱯᱷᱟᱨᱮᱞ ᱪᱮᱫ ᱠᱟᱱᱟ? ᱤᱱᱵᱷᱟᱭᱤᱴ ᱯᱷᱨᱮᱱᱰ ᱟᱨ ᱤᱱᱵᱷᱟᱭᱤᱴ ᱯᱷᱨᱮᱱᱰᱥ, ᱢᱟᱛᱨᱚ ᱤᱧ 300 ᱴᱟᱠᱟᱧ ᱧᱟᱢᱟ ᱨᱮᱯᱷᱟᱨᱮᱞᱥ᱾ ᱤᱧ ᱫᱚ ᱵᱟᱹᱧ ᱞᱟᱹᱭᱫᱟ ᱡᱮ ᱟᱯᱮ ᱱᱚᱰᱮ ᱜᱮ ᱥᱟᱹᱨᱤ ᱥᱟᱹᱨᱤ ᱜᱮ ᱯᱚᱭᱥᱟ ᱯᱮ ᱧᱟᱢᱟ, ᱤᱧ ᱫᱚ ᱡᱟᱥᱴ ᱞᱟᱹᱭ ᱠᱤᱫᱟᱹᱧ᱾ ᱛᱚ ᱠᱤᱱᱛᱩ ᱱᱚᱰᱮ ᱢᱮᱱ ᱠᱟᱣᱫᱤᱧᱟ ᱡᱩᱫᱤ ᱤᱧᱟᱹᱜ ᱵᱷᱤᱰᱤᱭᱳᱥ ᱧᱮᱞ ᱠᱟᱛᱮ ᱠᱤᱝᱵᱟ ᱤᱧᱟᱹᱜ ᱨᱮᱯᱷᱟᱨᱮᱞ ᱠᱳᱰ ᱤᱭᱩᱡᱽ ᱠᱟᱛᱮ ᱡᱩᱫᱤ ᱡᱟᱦᱟᱸᱭ ᱦᱚᱲᱮ ᱵᱮᱵᱚᱦᱟᱨᱟ, ᱛᱟᱦᱞᱮ ᱤᱧ 300 ᱴᱟᱠᱟ ᱯᱚᱭᱥᱟᱧ ᱧᱟᱢᱟ᱾ ᱟᱯᱮ ᱦᱚᱸ ᱚᱱᱟ ᱯᱮ ᱴᱨᱟᱭ ᱫᱟᱲᱮᱭᱟᱜᱼᱟ, ᱟᱯᱮᱭᱟᱜ ᱨᱮᱯᱷᱟᱨᱮᱞ ᱤᱭᱩᱡᱽ ᱠᱟᱛᱮ ᱥᱮ ᱟᱯᱮ ᱦᱳᱣᱟᱴᱥᱮᱯ ᱛᱮ ᱢᱤᱫᱴᱟᱝ ᱜᱟᱛᱮ ᱜᱤᱫᱽᱨᱟᱹ ᱵᱷᱮᱡᱟᱭ ᱯᱮ, ᱩᱱᱤ ᱤᱱᱥᱴᱚᱞ ᱦᱚᱪᱚᱭ ᱯᱮ, ᱮᱸᱰᱮᱠᱷᱟᱱ ᱟᱯᱮ ᱦᱚᱸ 300 ᱴᱟᱠᱟ ᱯᱮ ᱧᱟᱢ ᱫᱟᱲᱮᱭᱟᱜᱼᱟ᱾ ᱛᱚ ᱱᱚᱣᱟ ᱛᱤᱱᱟᱹᱜ ᱥᱟᱹᱨᱤ ᱜᱮᱭᱟ ᱱᱟᱥᱮ ᱜᱮ ᱤᱧ ᱫᱚ ᱵᱟᱹᱧ ᱵᱟᱲᱟᱭᱟ, ᱡᱟᱥᱴ ᱥᱳᱥᱟᱞ ᱥᱟᱭᱤᱴ ᱨᱮ ᱱᱚᱣᱟᱧ ᱧᱟᱢ ᱠᱮᱫᱟ, ᱱᱚᱣᱟ ᱛᱤᱧ ᱦᱮᱡ ᱮᱱᱟ᱾ ᱢᱟ ᱛᱟᱦᱞᱮ ᱡᱚᱦᱟᱨ ᱜᱮ, ᱟᱨᱤᱧ ᱡᱚᱦᱟᱨ ᱱᱮᱠᱥᱴ ᱵᱷᱤᱰᱤᱭᱳ ᱛᱮ᱾